ᱟᱨ ᱛᱮᱦᱮᱧ ᱫᱚ ᱱᱟᱦᱟᱜ ᱜᱟᱛᱮ ᱠᱚ ᱛᱟᱵᱚᱱ, ᱟᱨ ᱜᱤᱫᱽᱨᱟᱹ ᱠᱚ ᱠᱟᱹᱴᱤᱡ ᱥᱠᱩᱞ ᱛᱮ ᱤᱫᱤ ᱵᱟᱲᱟ ᱧᱚᱜ ᱦᱚᱴᱚ ᱦᱩᱭᱩᱜᱼᱟ᱾ ᱟᱨ ᱱᱚᱜᱼᱚᱭ ᱱᱟᱦᱟᱜ ᱴᱨᱮᱱ ᱫᱚ ᱛᱤᱸᱜᱩ ᱟᱠᱟᱱᱟ, ᱟᱨ ᱱᱚᱣᱟ ᱴᱨᱮᱱ ᱛᱮᱜᱮ ᱱᱟᱦᱟᱜ ᱥᱮᱱᱚᱜ ᱫᱚ ᱦᱩᱭᱩᱜᱼᱟ᱾ ᱟᱨ ᱧᱮᱞᱮᱫᱼᱟ ᱯᱮ ᱱᱟᱦᱟᱜ, ᱟᱨ ᱱᱚᱣᱟ ᱫᱚ ᱱᱟᱦᱟᱜ ᱱᱤᱛᱚᱜ ᱫᱚ ᱡᱚᱠᱷᱚᱯᱩᱨᱟ ᱥᱴᱮᱥᱚᱱ ᱨᱮ ᱢᱤᱱᱟᱹᱧᱟ᱾ ᱟᱨ ᱡᱚᱠᱷᱚᱯᱩᱨᱟ ᱠᱷᱚᱱᱟᱜ ᱛᱤᱨᱮ ᱟᱲᱟᱜᱮᱜᱼᱟᱭ, ᱧᱮᱞ ᱦᱚᱪᱚ ᱯᱮᱭᱟᱹᱧ, ᱵᱟᱲᱟᱭ ᱦᱚᱪᱚ ᱯᱮᱭᱟᱹᱧ ᱱᱟᱦᱟᱜ᱾ ᱟᱨ ᱥᱮᱱᱚᱜ ᱟᱵᱚᱱ ᱢᱟᱲᱟᱝ ᱥᱮᱫ ᱱᱟᱦᱟᱜ, ᱵᱷᱤᱰᱤᱭᱳ ᱵᱚᱱ ᱧᱮᱞᱟ, ᱠᱚᱱᱴᱤᱱᱤᱭᱩ ᱟᱵᱚᱱ ᱞᱟᱦᱟ ᱥᱮᱫ᱾ ᱟᱨ ᱧᱮᱞᱮᱫ ᱜᱮᱭᱟ ᱱᱟᱦᱟᱜ ᱯᱮ, ᱱᱚᱰᱮ ᱦᱩᱭᱱᱟ ᱯᱟᱞᱮ 2 ᱢᱤᱱᱤᱴ ᱜᱟᱱ ᱛᱤᱸᱜᱩ ᱟᱠᱟᱱᱟ ᱜᱟᱹᱰᱤ, ᱟᱨ ᱟᱹᱣᱨᱤ ᱟᱲᱟᱜᱟᱭ, ᱟᱨ ᱥᱤᱜᱽᱱᱟᱞ ᱵᱟᱭ ᱮᱢ ᱟᱠᱟᱫ ᱞᱮᱭᱟ᱾ ᱛᱚ ᱮᱱᱨᱮᱦᱚᱸ ᱱᱟᱦᱟᱜ ᱛᱤᱱᱟᱹᱜ ᱜᱷᱟᱹᱲᱤᱡ ᱯᱚᱨ ᱟᱲᱟᱜᱮᱜᱼᱟᱭ, ᱧᱮᱞᱟᱵᱚᱱ ᱱᱟᱦᱟᱜ᱾ ᱟᱨ ᱱᱤᱛᱚᱜ ᱫᱚ ᱱᱟᱦᱟᱜ ᱜᱟᱛᱮ ᱠᱚ ᱛᱟᱵᱚᱱ ᱜᱟᱹᱰᱤ ᱫᱚ ᱮᱠᱫᱚᱢ ᱮ ᱟᱲᱟᱜ ᱩᱛᱟᱹᱨ ᱟᱠᱟᱫᱼᱟ᱾ ᱟᱨ ᱧᱮᱞᱮᱫᱼᱟ ᱯᱮ, ᱟᱨ ᱦᱚᱲ ᱠᱚ ᱯᱩᱨᱟᱹ ᱯᱮᱨᱮᱡ ᱜᱮ ᱢᱮᱱᱟᱜ ᱠᱚᱜᱮᱭᱟ ᱱᱟᱦᱟᱜ᱾ ᱟᱨ ᱟᱹᱞᱤᱧ ᱫᱚ ᱱᱟᱦᱟᱜ ᱞᱤᱧ ᱛᱤᱸᱜᱩ ᱟᱠᱟᱱᱟ, ᱟᱨ ᱥᱤᱴ ᱠᱚᱫᱚ ᱵᱟᱹᱞᱤᱧ ᱧᱟᱢ ᱟᱠᱟᱫᱼᱟ᱾ ᱟᱨ ᱪᱮᱫ ᱮᱢ ᱢᱮᱱᱟ, ᱟᱨ ᱟᱹᱰᱤ ᱞᱮᱴ ᱨᱮ ᱛᱮᱦᱮᱧ ᱫᱚ ᱤᱫᱤᱭᱮᱫᱼᱟ, ᱜᱚᱴᱟ ᱜᱮ ᱛᱤᱸᱜᱩ ᱤᱫᱤᱭᱮᱫᱼᱟ᱾ ᱟᱨ ᱱᱚᱜᱼᱚᱭ ᱱᱤᱛᱚᱜ ᱫᱚ ᱱᱟᱦᱟᱜ ᱮ ᱟᱲᱟᱜ ᱟᱠᱟᱫ ᱛᱟᱵᱚᱱ᱾ ᱟᱨ ᱧᱮᱞᱟᱵᱚᱱ ᱱᱟᱦᱟᱜ, ᱟᱨ ᱛᱤᱱ ᱨᱮᱵᱚᱱ ᱥᱮᱴᱮᱨᱚᱜ ᱠᱟᱱᱟ ᱱᱟᱦᱟᱜ ᱵᱷᱩᱵᱽᱱᱮᱥᱚᱨ᱾ ᱛᱟᱵᱚᱱ ᱤᱧ ᱫᱷᱟᱱᱢᱚᱱᱰᱚᱞ ᱥᱴᱮᱥᱚᱱ ᱤᱧ ᱥᱮᱴᱮᱨ ᱟᱠᱟᱱᱟ᱾ ᱟᱨ ᱱᱤᱛᱚᱜ ᱫᱚ ᱱᱟᱦᱟᱜ 12ᱴᱟ ᱵᱟᱡᱟᱜ ᱠᱟᱱᱟ᱾ ᱟᱨ ᱢᱤᱫ ᱜᱷᱟᱹᱲᱤᱡ ᱠᱷᱟᱱ ᱜᱮ ᱤᱧ ᱥᱮᱴᱮᱨᱚᱜᱼᱟ ᱛᱟᱵᱚᱱ᱾ ᱧᱮᱞᱟᱵᱚᱱ ᱦᱟᱸᱜ, ᱠᱚᱱᱴᱤᱱᱤᱭᱩ ᱟᱵᱚᱱ ᱵᱷᱤᱰᱤᱭᱳ ᱱᱟᱦᱟᱜ᱾ ᱧᱮᱞ ᱯᱮ ᱜᱟᱛᱮ ᱠᱚ, ᱱᱚᱣᱟ ᱨᱟᱥᱛᱟ ᱟᱲᱮ ᱨᱮᱭᱟᱜ ᱵᱷᱤᱭᱩ ᱪᱮᱫ ᱞᱮᱠᱟ ᱧᱮᱞᱚᱜ ᱠᱟᱱᱟ, ᱵᱚᱦᱩᱛ ᱠᱷᱩᱵ ᱥᱩᱱᱫᱚᱨ ᱧᱮᱞᱚᱜ ᱠᱟᱱᱟ᱾ ᱟᱨ ᱱᱚᱣᱟ ᱵᱷᱤᱭᱩ ᱠᱚ ᱧᱮᱞ ᱠᱟᱛᱮᱫ ᱢᱚᱱᱮᱨᱮ ᱨᱟᱹᱥᱠᱟᱹ ᱵᱟᱝ ᱥᱟᱢᱵᱲᱟᱣ ᱞᱮᱱᱟ᱾ ᱛᱚ ᱟᱯᱮ ᱠᱚᱦᱚᱸ ᱱᱚᱣᱟ ᱵᱷᱤᱭᱩ ᱧᱮᱞ ᱦᱚᱪᱚ ᱞᱟᱹᱜᱤᱫ ᱤᱧ ᱠᱚᱥᱴᱚ ᱠᱮᱜᱼᱟ᱾ ᱟᱫᱚ ᱧᱮᱞ ᱯᱮ ᱛᱟᱵᱚᱱ ᱪᱮᱫ ᱞᱮᱠᱟ ᱧᱮᱞᱚᱜ ᱠᱟᱱᱟ, ᱵᱚᱦᱩᱛ ᱥᱩᱱᱫᱚᱨ ᱧᱮᱞᱚᱜ ᱠᱟᱱᱟ᱾ ᱱᱚᱣᱟ ᱜᱟᱹᱰᱤ ᱟᱲᱮ ᱟᱲᱮᱛᱮ ᱪᱮᱫ ᱞᱮᱠᱟ ᱧᱮᱞᱚᱜ ᱠᱟᱱᱟ, ᱟᱹᱰᱤ ᱱᱟᱯᱟᱭ, ᱟᱹᱰᱤ ᱢᱚᱡᱽ, ᱟᱹᱰᱤ ᱪᱮᱦᱨᱟ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ ᱛᱟᱵᱚᱱ᱾ ᱟᱨ ᱱᱚᱜᱼᱚᱭ ᱧᱮᱞ ᱯᱮ, ᱱᱚᱣᱟ ᱨᱮ ᱜᱟᱰᱟ ᱪᱮᱫ ᱞᱮᱠᱟ ᱧᱮᱞᱚᱜ ᱠᱟᱱᱟ, ᱱᱚᱣᱟ ᱯᱩᱨᱟᱹ ᱱᱟᱯᱟᱭ ᱥᱟᱺᱦᱤᱡ ᱧᱮᱞᱚᱜ ᱠᱟᱱᱟ᱾ ᱛᱚ ᱠᱷᱩᱵ ᱱᱟᱯᱟᱭ ᱪᱮᱦᱨᱟ ᱧᱮᱞᱚᱜ ᱠᱟᱱᱟ᱾ ᱟᱨ ᱱᱚᱣᱟ ᱠᱚ ᱧᱮᱞ ᱠᱟᱛᱮᱫ ᱢᱚᱱᱮᱨᱮ ᱟᱹᱰᱤ ᱠᱩᱥᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱟᱯᱮ ᱦᱚᱸ ᱱᱚᱣᱟ ᱧᱮᱞ ᱠᱟᱛᱮᱫ ᱟᱯᱮᱭᱟᱜ ᱢᱚᱱᱮ ᱠᱩᱥᱤ ᱨᱟᱹᱥᱠᱟᱹ ᱦᱩᱭᱩᱜᱼᱟ ᱢᱮᱱᱛᱮᱧ ᱟᱥᱟᱭᱮᱫᱼᱟ᱾ ᱟᱨ ᱱᱤᱛᱚᱜ ᱫᱚ ᱦᱟᱸᱜ ᱛᱟᱵᱚᱱ ᱱᱚᱣᱟ ᱫᱚ ᱢᱚᱦᱟᱱᱚᱫᱤ ᱠᱟᱱᱟ᱾ ᱟᱨ ᱢᱚᱦᱟᱱᱚᱫᱤ ᱵᱨᱤᱡᱽ ᱥᱮᱴᱮᱨ ᱟᱠᱟᱫᱼᱟᱭ᱾ ᱟᱨ ᱱᱚᱜᱼᱚᱭ ᱱᱟᱦᱟᱜ ᱧᱮᱞ ᱟᱯᱮ ᱪᱮᱫ ᱞᱮᱠᱟ ᱯᱩᱨᱟᱹ ᱫᱟᱜ ᱯᱩᱨᱟᱹ ᱯᱮᱨᱮᱡ ᱟᱠᱟᱱᱟ᱾ ᱟᱹᱰᱤ ᱵᱚᱛᱚᱨ ᱧᱮᱞᱚᱜ ᱠᱟᱱᱟ ᱱᱚᱣᱟ ᱫᱟᱜ ᱠᱚ᱾ ᱟᱹᱰᱤ ᱪᱮᱫ ᱞᱮᱠᱟ ᱦᱚᱲᱢᱚ ᱠᱚ ᱨᱩᱢᱩᱭ ᱨᱩᱢᱩᱭ ᱜᱮ ᱧᱮᱞᱚᱜ ᱠᱟᱱᱟ ᱱᱚᱣᱟ ᱫᱟᱜ ᱠᱚ ᱧᱮᱞᱮᱫ ᱠᱷᱟᱱ ᱫᱚ᱾ ᱯᱩᱨᱟᱹ ᱦᱮᱞᱠᱟ ᱦᱤᱞᱠᱤ ᱪᱷᱤᱞᱠᱟ ᱪᱷᱤᱞᱠᱤ ᱢᱟᱱᱮ ᱞᱤᱸᱡᱤᱱ ᱠᱟᱱᱟ᱾ ᱟᱹᱰᱤ ᱵᱚᱛᱚᱨ ᱜᱮ ᱧᱮᱞᱚᱜ ᱠᱟᱱᱟ, ᱡᱮᱢᱛᱤ ᱪᱤᱞᱤ ᱢᱤᱫᱴᱟᱝ ᱮ ᱦᱤᱡᱩᱜ ᱠᱟᱱ ᱞᱮᱠᱟ ᱧᱮᱞᱚᱜ ᱠᱟᱱᱟ᱾ ᱫᱟᱜ ᱠᱚ ᱧᱮᱞ ᱯᱮᱥᱮ ᱪᱮᱫ ᱞᱮᱠᱟ ᱧᱮᱞᱚᱜ ᱠᱟᱱᱟ᱾ ᱟᱫᱚ ᱱᱚᱣᱟ ᱵᱷᱤᱭᱩ ᱠᱚᱦᱚᱸ ᱟᱯᱮ ᱠᱚᱧ ᱧᱮᱞ ᱦᱚᱪᱚᱭᱮᱫ ᱯᱮᱭᱟ, ᱟᱯᱮ ᱧᱮᱞ ᱠᱟᱛᱮᱫ ᱪᱮᱫ ᱞᱮᱠᱟ ᱯᱮ ᱵᱩᱡᱷᱟᱹᱣᱟ, ᱱᱤᱦᱟᱹᱛᱤ ᱵᱟᱰᱟᱭ ᱦᱚᱪᱚᱧ ᱯᱮ ᱛᱟᱵᱚᱱ ᱦᱟᱸᱜ᱾ ᱟᱨ ᱫᱟᱜ ᱢᱟ ᱪᱮᱫ ᱞᱮᱠᱟ ᱧᱮᱞᱚᱜ ᱠᱟᱱᱟ, ᱯᱩᱨᱟᱹ ᱵᱚᱛᱚᱨ ᱜᱮ᱾ ᱟᱨ ᱪᱮᱫ ᱤᱧ ᱢᱮᱱᱟ, ᱫᱮᱞᱟ ᱵᱚᱱ ᱧᱮᱞ ᱤᱫᱤᱭᱟ ᱢᱟᱲᱟᱝ ᱥᱮᱫ᱾ ᱟᱨ ᱱᱤᱛᱚᱜ ᱫᱚ ᱦᱟᱸᱜ ᱛᱟᱵᱚᱱ ᱠᱚᱴᱚᱠ ᱤᱧ ᱥᱮᱴᱮᱨ ᱟᱠᱟᱱᱟ᱾ ᱟᱨ ᱠᱤᱪᱷᱩ ᱜᱷᱟᱹᱲᱤᱡ ᱠᱷᱟᱱ ᱜᱮ ᱦᱟᱸᱜ ᱥᱠᱩᱞ ᱛᱮ ᱥᱮᱴᱮᱨ ᱦᱩᱭᱩᱜᱼᱟ ᱦᱟᱸᱜ᱾ ᱧᱮᱞᱮᱫᱼᱟ ᱯᱮ ᱦᱟᱸᱜ ᱛᱟᱵᱚᱱ ᱚᱠᱟ ᱛᱟᱵᱚᱱ᱾ 12:30 ᱵᱟᱡᱟᱣ ᱜᱚᱫ ᱟᱠᱟᱱᱟ ᱠᱚᱴᱚᱠ ᱨᱮ ᱥᱮᱴᱮᱨᱚᱜ ᱛᱮ᱾ ᱟᱹᱰᱤ ᱜᱟᱱ ᱞᱮᱴ ᱟᱠᱟᱱᱟ᱾ ᱟᱨ ᱪᱮᱫ ᱤᱧ ᱞᱟᱹᱭᱟ, ᱧᱮᱞᱟᱵᱚᱱ ᱦᱟᱸᱜ ᱢᱟᱲᱟᱝ ᱥᱮᱫ ᱵᱷᱤᱰᱤᱭᱳ᱾ ᱟᱨ ᱛᱤᱨᱮ ᱥᱮᱴᱮᱨ ᱦᱩᱭᱩᱜᱼᱟ ᱦᱟᱸᱜ, ᱵᱟᱲᱟᱭ ᱦᱚᱪᱚ ᱯᱮ᱾ 8425 Khurda Road Junction MEMU passenger has arrived on platform number 3. ᱱᱤᱛᱚᱜ ᱫᱚ ᱦᱟᱸᱜ ᱵᱟᱨᱚᱝᱜᱚ ᱥᱴᱮᱥᱚᱱ ᱨᱮ ᱟᱬᱜᱚ ᱠᱟᱛᱮ ᱦᱟᱸᱜ ᱚᱴᱳ ᱞᱮ ᱧᱟᱢ ᱠᱮᱜᱼᱟ᱾ ᱟᱨ ᱱᱚᱣᱟ ᱚᱴᱳ ᱛᱮ ᱦᱟᱸᱜ ᱞᱮ ᱥᱮᱱᱚᱜ ᱠᱟᱱᱟ᱾ ᱟᱨ ᱛᱤᱨᱮ ᱦᱟᱸᱜ ᱥᱮᱴᱮᱨᱚᱜ ᱠᱟᱱᱟ, ᱱᱤᱛᱚᱜ ᱫᱚ ᱦᱟᱸᱜ ᱛᱟᱵᱚᱱ 2:25 ᱦᱩᱭ ᱟᱠᱟᱱᱟ᱾ ᱟᱨ ᱛᱤᱨᱮ ᱵᱚᱱ ᱥᱮᱴᱮᱨᱚᱜ ᱠᱟᱱᱟ, ᱧᱮᱞᱟᱵᱚᱱ ᱦᱟᱸᱜ᱾ ᱟᱨ ᱜᱟᱛᱮ ᱠᱚ, ᱱᱤᱛᱚᱜ ᱫᱚ ᱦᱟᱸᱜ ᱛᱟᱵᱚᱱ ᱠᱤᱥ ᱠᱮᱢᱯᱟᱥ ᱛᱮ ᱥᱮᱴᱮᱨ ᱦᱩᱭ ᱟᱠᱟᱱᱟ᱾ ᱟᱨ ᱚᱴᱳ ᱠᱷᱚᱱ ᱫᱚᱞᱤᱧ ᱟᱬᱜᱚ ᱟᱠᱟᱱᱟ᱾ ᱟᱨ ᱥᱮᱱᱚᱜ ᱠᱟᱱᱟ ᱦᱟᱸᱜ ᱞᱤᱧ ᱱᱤᱛᱚᱜ ᱦᱟᱸᱜ ᱛᱟᱵᱚᱱ, ᱵᱚᱞᱚᱱ ᱠᱟᱱᱟ ᱦᱟᱸᱜ ᱞᱤᱧ ᱵᱷᱤᱛᱟᱹᱨ ᱥᱮᱱ ᱦᱟᱸᱜ, ᱧᱮᱞᱟᱵᱚᱱ ᱦᱟᱸᱜ᱾ ᱟᱨ ᱱᱤᱛᱚᱜ ᱫᱚ ᱦᱟᱸᱜ ᱜᱟᱛᱮ ᱠᱚ, ᱜᱤᱫᱽᱨᱟᱹ ᱫᱚ ᱦᱟᱸᱜ ᱤᱧ ᱵᱟᱹᱜᱤᱭᱟᱫᱮᱭᱟ ᱛᱟᱵᱚᱱ᱾ ᱟᱫᱚ ᱱᱤᱛᱚᱜ ᱫᱚ ᱤᱧ ᱫᱚ ᱱᱚᱣᱟ ᱠᱤᱥ ᱠᱷᱚᱱ ᱫᱚ ᱱᱟᱦᱟᱜ ᱤᱧ ᱚᱰᱚᱠᱮᱱᱟ ᱟᱨ ᱨᱩᱣᱟᱹᱲ ᱠᱟᱹᱱᱟᱹᱧ ᱦᱟᱸᱜ᱾ ᱱᱤᱛᱚᱝ 2:30ᱴᱟ ᱦᱩᱭᱱᱟ᱾ ᱡᱟᱦᱳ, ᱦᱮᱡ ᱛᱚᱨᱟ ᱜᱮ ᱥᱚᱸᱜᱮ ᱥᱚᱸᱜᱮ ᱱᱟᱦᱟᱜ ᱜᱤᱫᱽᱨᱟᱹ ᱠᱚ ᱨᱤᱥᱤᱵᱷ ᱤᱫᱤ ᱠᱮᱫᱮᱭᱟ᱾ ᱟᱨ ᱛᱮᱦᱮᱧ ᱫᱚ ᱦᱚᱲ ᱠᱚᱢ ᱜᱮᱠᱚ ᱛᱟᱦᱮᱸ ᱠᱟᱱᱟ, ᱚᱱᱟ ᱛᱟᱞᱟᱜᱮ ᱧᱚᱜ ᱜᱮ ᱦᱩᱭᱱᱟ᱾ ᱟᱫᱚ ᱱᱤᱛᱚᱜ ᱫᱚ ᱱᱟᱦᱟᱜ ᱤᱧ ᱫᱚ ᱠᱤᱥ ᱠᱷᱚᱱ ᱫᱚᱧ ᱚᱰᱚᱠᱚᱜ ᱠᱟᱱᱟ ᱟᱨ ᱥᱮᱱᱚᱜ ᱠᱟᱱᱟ ᱱᱟᱦᱟᱜ ᱤᱧ᱾ ᱟᱨ ᱱᱤᱛᱚᱜ ᱫᱚ ᱱᱟᱦᱟᱜ ᱱᱚᱱᱫᱚᱱᱠᱟᱱᱚᱱ ᱜᱮᱴ ᱨᱮ ᱢᱤᱱᱟᱹᱧᱟ᱾ ᱟᱨ ᱱᱚᱱᱫᱚᱱᱠᱟᱱᱚᱱ ᱥᱮᱫ ᱫᱚ ᱵᱟᱹᱧ ᱵᱚᱞᱚᱱ ᱠᱟᱱᱟ᱾ ᱟᱨ ᱱᱚᱛᱮ ᱨᱮ ᱠᱷᱚᱱ ᱠᱤᱪᱷᱤ ᱡᱚᱢᱟᱜ ᱠᱚ ᱜᱤᱫᱽᱨᱟᱹ ᱞᱟᱹᱜᱤᱫ ᱤᱫᱤ ᱛᱚᱨᱟ ᱧᱚᱜ ᱦᱩᱭᱩᱜᱼᱟ᱾ ᱟᱨ ᱱᱚᱜᱼᱚᱭ ᱱᱟᱦᱟᱜ ᱧᱮᱞᱮᱫ ᱯᱮ ᱛᱟᱵᱚᱱ, ᱱᱚᱣᱟ ᱱᱚᱱᱫᱚᱱᱠᱟᱱᱚᱱ ᱛᱮᱦᱮᱧ ᱦᱚᱸ ᱟᱹᱰᱤ ᱡᱳᱨ ᱜᱮ ᱵᱷᱤᱲᱚᱜ ᱜᱮᱭᱟ᱾ ᱜᱚᱴᱟ ᱯᱟᱲᱟ ᱧᱮᱞ ᱞᱮᱠᱷᱟᱱ ᱫᱚ ᱯᱩᱨᱟᱹ ᱯᱨᱚᱵᱚᱞ ᱵᱷᱤᱲᱚᱜ ᱜᱮᱭᱟ᱾ ᱟᱨ ᱱᱤᱭᱟᱹ ᱜᱮ ᱱᱟᱦᱟᱜ ᱥᱤᱡᱤᱱ ᱢᱤᱫᱴᱟᱝ ᱢᱮᱱᱟᱜᱼᱟ ᱟᱨ ᱫᱟᱬᱟ ᱨᱮᱭᱟᱜ, ᱚᱱᱟᱛᱮ ᱦᱚᱲ ᱦᱚᱸ ᱠᱟᱹᱴᱤᱡ ᱠᱚ ᱥᱟᱸᱜᱮ ᱧᱚᱜ ᱜᱮᱭᱟ᱾ ᱟᱨ ᱧᱮᱞ ᱠᱮᱫ ᱱᱟᱦᱟᱜ ᱯᱮ ᱱᱚᱜᱼᱚ ᱱᱚᱝᱠᱟ ᱛᱟᱵᱚᱱ ᱦᱚᱲ ᱠᱚᱫᱚ ᱯᱩᱨᱟᱹ ᱵᱷᱤᱲᱚ ᱠᱟᱱᱟ ᱠᱚ᱾ ᱮᱱ ᱨᱮᱦᱚᱸ ᱜᱮ ᱡᱟᱦᱟᱸ ᱛᱤᱱᱟᱹᱜ ᱵᱷᱤᱲᱚᱜ ᱨᱮᱭᱟᱜ ᱠᱟᱛᱷᱟ, ᱚᱱᱟ ᱠᱷᱚᱱ ᱫᱚ ᱱᱟᱥᱮᱱᱟᱜ ᱠᱚᱢ ᱦᱮᱱᱟᱜ ᱠᱚᱣᱟ ᱦᱚᱲ᱾ ᱟᱨ ᱩᱱᱟᱹᱜ ᱫᱚ ᱵᱟᱠᱚ ᱵᱷᱤᱲᱚ ᱟᱠᱟᱱᱟ, ᱱᱚᱜᱼᱚᱭ ᱱᱟᱦᱟᱜ ᱯᱮ ᱧᱮᱞᱮᱫᱼᱟ ᱛᱟᱵᱚᱱ᱾ ᱟᱨ ᱠᱤᱨᱤᱧ ᱫᱚ ᱱᱟᱦᱟᱜ ᱪᱮᱫ ᱦᱚᱸ ᱵᱟᱹᱞᱤᱧ ᱠᱤᱨᱤᱧ ᱞᱮᱫᱼᱟ ᱛᱟᱵᱚᱱ᱾ ᱟᱨ ᱡᱟᱦᱟᱸ ᱞᱮᱠᱟ ᱚᱸᱰᱮ ᱥᱤᱸᱜᱟᱲᱟ, ᱵᱚᱨᱟ ᱟᱨ ᱡᱟᱦᱟᱱᱟᱜ ᱜᱮᱠᱚ ᱵᱮᱱᱟᱣ ᱟᱠᱟᱫᱼᱟ, ᱟᱨ ᱢᱤᱫᱴᱟᱝ ᱜᱮ 10 ᱴᱟᱠᱟ ᱠᱚ ᱟᱹᱠᱷᱨᱤᱧᱮᱜᱼᱟ᱾ ᱟᱨ 10 ᱴᱟᱠᱟ ᱠᱚ ᱟᱹᱠᱷᱨᱤᱧᱮᱫ ᱠᱷᱟᱱ ᱟᱹᱞᱤᱧ ᱵᱷᱟᱹᱵᱤᱭᱮᱫᱼᱟ ᱴᱨᱮᱱ ᱵᱷᱤᱛᱤᱨ ᱨᱮᱜᱮ ᱠᱤᱨᱤᱧ ᱠᱟᱛᱮᱫ ᱜᱤᱫᱽᱨᱟᱹ ᱞᱟᱹᱜᱤᱫ ᱤᱫᱤ ᱞᱮᱠᱷᱟᱱ ᱵᱷᱟᱹᱜᱤᱜᱼᱟ᱾ ᱟᱨ ᱚᱸᱰᱮ ᱫᱚ 7 ᱴᱟᱠᱟ, 8 ᱴᱟᱠᱟ ᱯᱟᱲᱟᱜ ᱠᱟᱱᱟ, ᱛᱚ ᱱᱚᱰᱮ 10 ᱴᱟᱠᱟ ᱯᱟᱲᱟᱜ ᱠᱟᱱᱟ᱾ ᱟᱫᱚ ᱚᱱᱟᱛᱮ ᱱᱟᱦᱟᱜ ᱵᱟᱹᱞᱤᱧ ᱟᱹᱜᱩ ᱛᱚᱨᱟ ᱞᱮᱫᱟ ᱪᱮᱫ ᱦᱚᱸ᱾ ᱟᱨ ᱠᱷᱟᱹᱞᱤ ᱫᱟᱬᱟ ᱵᱟᱲᱟ ᱠᱟᱛᱮᱫ ᱜᱮ᱾ ᱟᱨ ᱱᱤᱛᱚᱜ ᱫᱚ ᱱᱟᱦᱟᱜ ᱱᱚᱜᱼᱚᱭ ᱛᱟᱲᱟᱢ ᱟᱠᱟᱫ ᱞᱤᱧ, ᱟᱨ ᱱᱚᱰᱮ ᱠᱷᱚᱱ ᱥᱴᱮᱥᱚᱱ ᱫᱚ ᱥᱩᱨ ᱜᱮᱭᱟ ᱱᱟᱦᱟᱜ᱾ ᱟᱨ ᱛᱟᱲᱟᱢ ᱛᱮᱜᱮ ᱞᱤᱧ ᱥᱮᱱᱚᱜᱼᱟ, ᱚᱴᱳ ᱠᱚᱛᱮ ᱵᱟᱹᱞᱤᱧ ᱥᱮᱱᱚᱜ ᱠᱟᱱᱟ᱾ ᱟᱨ ᱜᱟᱹᱰᱤ ᱨᱮ ᱫᱩᱲᱩᱵ ᱠᱟᱛᱮᱫ ᱠᱟᱹᱴᱤᱡ ᱦᱚᱲᱢᱚ ᱠᱚᱦᱚᱸ ᱵᱷᱮᱜᱟᱨ ᱫᱷᱟᱨᱟ ᱜᱮ ᱵᱩᱡᱷᱟᱹᱜ ᱠᱟᱱᱟ᱾ ᱟᱫᱚ ᱞᱤᱧ ᱢᱮᱱᱮᱫᱼᱟ ᱛᱟᱲᱟᱢ ᱠᱟᱛᱮ ᱜᱮᱞᱟᱝ ᱥᱮᱱᱚᱜᱼᱟ, ᱟᱨ ᱛᱟᱲᱟᱢ ᱛᱮ ᱯᱷᱟᱸᱰᱜᱟᱨ ᱦᱚᱸᱞᱟᱝ ᱯᱷᱟᱸᱰᱜᱟᱨ ᱧᱚᱜᱚᱜᱼᱟ, ᱟᱨ ᱟᱨᱟᱢ ᱫᱷᱟᱨᱟ ᱵᱩᱡᱷᱟᱹᱜᱼᱟ᱾ ᱛᱚ ᱚᱱᱟᱛᱮ ᱱᱟᱦᱟᱜ ᱛᱟᱲᱟᱢ ᱠᱟᱛᱮ ᱜᱮᱞᱤᱧ ᱥᱮᱱᱚᱜ ᱠᱟᱱᱟ, ᱟᱨ ᱚᱱᱠᱟ ᱫᱚ ᱡᱟᱦᱟᱱᱟᱜ ᱠᱚᱫᱚ ᱵᱟᱹᱞᱤᱧ ᱦᱟᱛᱟᱣ ᱞᱮᱜᱼᱟ᱾ ᱟᱨ ᱦᱟᱱᱛᱮ ᱨᱮᱜᱮ ᱱᱟᱦᱟᱜ ᱦᱟᱛᱟᱣ ᱦᱩᱭᱩᱜᱼᱟ, ᱜᱟᱹᱰᱤ ᱵᱷᱤᱛᱤᱨ ᱠᱚᱨᱮ ᱜᱮ, ᱟᱨ ᱵᱟᱝᱠᱷᱟᱱ ᱚᱱᱛᱮ ᱨᱮ ᱧᱮᱞ ᱦᱩᱭᱩᱜᱼᱟ ᱚᱠᱟ ᱠᱚᱨᱮ ᱱᱟᱦᱟᱜ ᱧᱟᱢᱚᱜᱼᱟ, ᱚᱱᱟ ᱠᱚᱨᱮ ᱱᱟᱦᱟᱜ ᱠᱤᱨᱤᱧ ᱠᱟᱛᱮᱫ ᱤᱫᱤ ᱦᱩᱭᱩᱜᱼᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱫ ᱛᱟᱵᱚᱱ᱾ ᱢᱩᱪᱟᱹᱫ ᱨᱮ ᱡᱚᱛᱚ ᱜᱮ ᱡᱚᱦᱟᱨ᱾